ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱥᱚᱨᱠᱟᱨᱤ ITI ᱥᱤᱞᱯᱚ ᱥᱤᱠᱠᱷᱟ ᱯᱨᱚᱛᱤᱥᱴᱷᱟᱱ ᱨᱮ ᱤᱨᱟᱹᱞ ᱜᱚᱴᱟᱝ ᱠᱷᱚᱱ ᱦᱚᱸ ᱡᱟᱹᱥᱛᱤ ᱠᱳᱢᱯᱟᱱᱤ ᱨᱮᱱ ᱥᱟᱣᱦᱮᱫ ᱠᱚ ᱥᱮᱴᱮᱨ ᱟᱠᱟᱱᱟ ᱟᱨ ᱚᱸᱰᱮ ᱠᱷᱚᱱ ᱜᱮ ᱯᱟᱹᱴᱷᱩᱣᱟᱹ ᱠᱚᱣᱟᱜ ᱤᱱᱴᱟᱨᱵᱷᱤᱭᱩ ᱦᱟᱛᱟᱣ ᱠᱟᱛᱮ ᱟᱭᱢᱟ ᱠᱳᱢᱯᱟᱱᱤ ᱨᱮ ᱠᱟᱹᱢᱤ ᱞᱮᱠᱟᱛᱮ ᱠᱚ ᱡᱚᱯᱲᱟᱣᱮᱫ ᱠᱚᱣᱟ᱾ ᱱᱚᱣᱟ ᱵᱷᱟᱨᱚᱛ ᱫᱤᱥᱚᱢ ᱨᱤᱱ ᱯᱟᱴᱷᱚᱠ ᱯᱟᱴᱷᱚᱠᱤᱭᱟᱹ ᱠᱚ ᱥᱮᱪᱮᱫ ᱠᱟᱛᱮᱫ ᱟᱯᱱᱟᱨᱟᱜ ᱥᱮᱪᱮᱫ ᱫᱟᱲᱮᱛᱮ ᱢᱟᱹᱱᱢᱤ ᱞᱮᱠᱟᱛᱮ ᱢᱤᱫᱴᱟᱝ ᱩᱯᱨᱩᱢ ᱧᱟᱢ ᱞᱟᱹᱜᱤᱫ ᱥᱟᱱᱟᱢ ᱠᱚᱜᱮ ᱠᱩᱨᱩᱢᱩᱴᱩ ᱛᱮᱠᱚ ᱥᱮᱪᱮᱫᱚᱜᱼᱟ, ᱡᱟᱛᱮ ᱢᱟᱹᱱᱢᱤ ᱞᱮᱠᱟᱛᱮ ᱢᱟᱹᱱᱢᱤ ᱨᱮᱱᱟᱜ ᱢᱤᱫ ᱫᱤᱱ ᱦᱤᱞᱳᱜ ᱩᱯᱨᱩᱢ ᱠᱚ ᱧᱟᱢ ᱢᱟ ᱢᱮᱱᱛᱮ᱾ ᱚᱱᱟ ᱠᱷᱟᱹᱛᱤᱨ ᱯᱟᱹᱴᱷᱩᱣᱟᱹ ᱠᱚ ITI college ᱠᱷᱚᱱ ᱮᱛᱚᱦᱚᱵ ᱠᱟᱛᱮᱫ ᱤᱛᱩᱱ ᱟᱥᱲᱟ ᱥᱮ ᱡᱮᱜᱮᱛ ᱵᱤᱨᱫᱟᱹᱜᱟᱲ ᱨᱮᱦᱚᱸ ᱟᱭᱢᱟ ᱥᱟᱛᱟᱢ ᱪᱮᱛᱟᱱ ᱨᱮᱜᱮ ᱠᱚ ᱥᱮᱪᱮᱫᱚᱜ ᱠᱟᱱᱟ, ᱡᱟᱛᱮ ᱥᱟᱱᱟᱢ ᱥᱮᱱ ᱠᱷᱚᱱ ᱯᱟᱴᱷᱚᱠ ᱯᱟᱴᱷᱚᱠᱤᱭᱟᱹ ᱠᱚᱣᱟᱜ ᱟᱠᱚᱣᱟᱜ ᱟᱸᱥ ᱠᱩᱠᱢᱩ ᱥᱟᱹᱨᱤᱜ ᱛᱟᱠᱚ ᱢᱟ ᱢᱮᱱᱛᱮ᱾ ᱢᱮᱱᱠᱷᱟᱱ ᱚᱱᱠᱟ ᱞᱮᱠᱟᱜᱮ ᱵᱷᱟᱨᱚᱛ ᱫᱤᱥᱚᱢ ᱨᱮ ᱧᱮᱞ ᱧᱟᱢᱚᱜ ᱠᱟᱱᱟ, ᱟᱭᱢᱟ ᱯᱟᱴᱷᱚᱠ ᱯᱟᱴᱷᱚᱠᱤᱭᱟᱹ ᱜᱮ ᱥᱮᱪᱮᱫ ᱠᱟᱛᱮ ᱨᱮᱦᱚᱸ ᱩᱱᱠᱩ ᱯᱟᱴᱷᱚᱠ ᱯᱟᱴᱷᱚᱠᱤᱭᱟᱹ ᱠᱚ ᱠᱟᱹᱣᱰᱤ ᱟᱨᱡᱟᱣ ᱨᱮᱱᱟᱜ ᱯᱟᱱᱛᱷᱟ ᱵᱟᱝ ᱠᱚ ᱧᱟᱢ ᱫᱟᱲᱮᱭᱟᱜ ᱠᱟᱱᱟ᱾ ᱚᱱᱠᱟ ᱞᱮᱠᱟᱜᱮ ᱢᱤᱫ ᱪᱤᱛᱟᱹᱨ ᱧᱮᱞ ᱧᱟᱢᱮᱱᱟ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱥᱚᱨᱠᱟᱨᱤ ITI ᱥᱤᱞᱯᱚ ᱥᱤᱠᱠᱷᱟ ᱯᱨᱚᱛᱤᱥᱴᱷᱟᱱ ᱨᱮ, ᱡᱟᱦᱟᱸ ᱫᱚ ᱚᱱᱟ ᱠᱚᱞᱮᱡᱽ ᱨᱮ ᱵᱷᱟᱨᱚᱛ ᱫᱤᱥᱚᱢ ᱨᱤᱱ ᱤᱨᱟᱹᱞ ᱜᱚᱴᱟᱝ ᱠᱷᱚᱱ ᱦᱚᱸ ᱡᱟᱹᱥᱛᱤ ᱠᱳᱢᱯᱟᱱᱤ ᱨᱤᱱ ᱥᱚᱦᱮᱫ ᱠᱚ ᱥᱚᱦᱚᱨ ᱥᱮᱴᱮᱨ ᱟᱠᱟᱱᱟ ᱟᱨ ᱚᱱᱟ ITI college ᱨᱤᱱ ᱯᱟᱴᱷᱚᱠ ᱯᱟᱴᱷᱚᱠᱤᱭᱟᱹ ᱠᱚ ᱠᱟᱣᱩᱱᱥᱤᱞᱤᱝ ᱛᱟᱞᱟ ᱛᱮᱠᱚ ᱵᱟᱪᱷᱱᱟᱣᱮᱫ ᱠᱚᱣᱟ᱾ ᱮᱯᱨᱮᱱᱴᱤᱥᱤᱯ ᱢᱮᱞᱟ, ᱱᱚᱰᱮ ᱫᱚ ᱡᱟᱦᱟᱸᱭ ᱠᱚ ᱟᱹᱰᱤ ᱵᱤᱵᱷᱤᱱᱱᱚ ᱨᱚᱠᱚᱢ ᱠᱳᱢᱯᱟᱱᱤ ᱠᱷᱚᱱᱟᱜ ᱠᱚ ᱦᱮᱡ ᱟᱠᱟᱱᱟ᱾ ᱟᱨ ᱱᱚᱰᱮ ᱫᱚ ᱡᱟᱦᱟᱸᱭ ᱠᱚ ITI ᱠᱚ ᱠᱚᱨᱟᱣ ᱟᱠᱟᱫᱟ ᱠᱤᱝᱵᱟ ITI ᱵᱟᱝ ᱠᱚ ᱠᱚᱨᱟᱣ ᱟᱠᱟᱫᱟ, ᱩᱱᱠᱩ ᱡᱚᱛᱚ ᱦᱚᱲᱟᱜ ᱜᱮ ᱱᱚᱰᱮ ᱤᱱᱴᱟᱨᱵᱷᱤᱭᱩ ᱨᱮ ᱡᱚᱛᱚ ᱦᱚᱲᱟᱜ ᱜᱮ ᱫᱩᱲᱩᱵ ᱨᱮᱱᱟᱜ ᱫᱚ ᱦᱮᱱᱟᱜᱼᱟ᱾ ᱟᱫᱚ ᱚᱱᱛᱮ ᱫᱚ ᱡᱟᱦᱟᱸᱭ ᱵᱷᱟᱜᱮ ᱦᱮᱱᱟᱜ ᱛᱟᱠᱚᱣᱟ, ᱚᱱᱠᱟ ᱠᱟᱞᱪᱟᱨ, ᱚᱱᱠᱟ ᱥᱮᱬᱟ ᱟᱹᱜᱩ ᱠᱟᱫᱟ ᱠᱚ ᱟᱨᱠᱤ, ᱩᱱᱠᱩ ᱫᱚ ᱚᱱᱠᱟ ᱵᱷᱟᱜᱮ ᱵᱷᱟᱜᱮ ᱡᱟᱭᱜᱟ ᱨᱮᱠᱚ ᱪᱟᱞᱟᱜᱼᱟ᱾ ᱟᱨ ᱡᱟᱦᱟᱸᱭ ᱫᱚ ᱵᱟᱝ ᱠᱚ ᱥᱤᱞᱮᱠᱴᱚᱜᱼᱟ, ᱩᱱᱠᱩ ᱫᱚ ᱟᱨᱚ ᱯᱚᱨᱮᱨ ᱫᱷᱟᱯ ᱨᱮ ᱟᱨᱚ ᱚᱱᱠᱟ ᱠᱚ ᱦᱤᱡᱩᱜ ᱢᱟ᱾ ᱱᱚᱜᱼᱚᱭ ᱛᱚ ᱵᱤᱵᱷᱤᱱᱱᱚ ᱨᱚᱠᱚᱢ ᱞᱮᱠᱟᱛᱮ ᱠᱟᱣᱩᱱᱥᱤᱞᱤᱝ ᱞᱮᱠᱟᱛᱮ ᱵᱷᱚᱨᱛᱤ ᱜᱟᱱᱚᱜ ᱠᱟᱱᱟ, ᱡᱟᱦᱟᱸ ᱫᱚ ᱥᱚᱨᱠᱟᱨᱤ ᱨᱮ ᱠᱟᱣᱩᱱᱥᱤᱞᱤᱝ ᱞᱮᱠᱟᱛᱮ ᱵᱷᱚᱨᱛᱤ ᱞᱮᱱᱠᱷᱟᱱ ᱮᱠᱫᱚᱢ 1 ᱴᱟᱠᱟ ᱦᱚᱸ ᱯᱚᱭᱥᱟ ᱵᱟᱝ ᱞᱟᱜᱟᱜ ᱠᱟᱱᱟ, ᱥᱩᱫᱷᱩ ᱰᱨᱮᱥ ᱞᱟᱹᱜᱤᱫ ᱛᱮᱜᱮ ᱡᱟ, ᱚᱱᱟ ᱫᱚ ᱱᱚᱰᱮ ᱦᱮᱡ ᱞᱮᱱᱠᱷᱟᱱ ᱩᱱᱠᱩ ᱯᱨᱤᱱᱥᱤᱯᱟᱞ ᱥᱮᱨ ᱩᱱᱠᱩ ᱜᱮᱠᱚ ᱞᱟᱹᱭᱟ᱾ ᱟᱨ ᱡᱟᱦᱟᱸᱭ ᱠᱚ ᱵᱷᱚᱨᱛᱤ ᱫᱟᱲᱮᱭᱟᱜ ᱠᱷᱟᱱ ᱫᱚ ᱱᱚᱣᱟ ᱥᱚᱨᱠᱟᱨᱤ ᱞᱮᱠᱟ ᱛᱮᱜᱮ ᱵᱷᱟᱜᱮᱜᱼᱟ ᱟᱨᱠᱤ᱾ ᱪᱟᱹᱠᱨᱤ ᱫᱚ ᱜᱮᱨᱮᱱᱴᱤ ᱜᱮ ᱮᱠᱫᱚᱢ, ᱡᱮ ᱯᱷᱮᱨᱚᱛᱚᱜᱼᱟ ᱠᱚ ᱚᱱᱠᱟ ᱫᱚ ᱵᱟᱝ, ᱮᱠᱫᱚᱢ ᱚᱱᱟ ᱫᱚ ᱠᱟᱹᱢᱤ ᱨᱮᱠᱚ ᱪᱟᱞᱟᱜᱼᱟ, 2 ᱵᱚᱪᱷᱚᱨ ᱯᱟᱲᱦᱟᱣ ᱞᱮᱱᱠᱷᱟᱱ ᱜᱮ ᱠᱟᱹᱢᱤ ᱨᱮ᱾ ᱵᱟᱰᱟᱭ ᱡᱚᱝ ᱠᱟᱛᱷᱟ ᱠᱟᱱᱟ ᱵᱟᱝᱢᱟ ᱡᱟᱦᱟᱸᱭ ᱯᱟᱴᱷᱚᱠ ᱯᱟᱴᱷᱚᱠᱤᱭᱟᱹ ᱠᱚ ᱠᱟᱣᱩᱱᱥᱤᱞᱤᱝ ᱨᱮᱠᱚ ᱠᱳᱣᱟᱞᱤᱯᱷᱟᱭᱮᱜᱼᱟ, ᱩᱱᱠᱩ ᱯᱟᱴᱷᱚᱠ ᱯᱟᱴᱷᱚᱠᱤᱭᱟᱹ ᱫᱚ ᱟᱭᱢᱟ ᱫᱮᱥ ᱫᱤᱥᱚᱢ ᱛᱮ ᱠᱟᱹᱣᱰᱤ ᱟᱨᱡᱟᱣ ᱞᱟᱹᱜᱤᱫ ᱟᱭᱢᱟ ᱠᱳᱢᱯᱟᱱᱤ ᱨᱮᱜᱮ ᱠᱟᱹᱢᱤᱭᱟᱹ ᱞᱮᱠᱟ ᱛᱮᱠᱚ ᱥᱮᱞᱮᱫᱮᱫ ᱠᱚᱣᱟ᱾ ᱟᱨ ᱱᱚᱰᱮ ᱠᱷᱚᱱ ᱜᱮ ᱩᱱᱠᱩ ᱯᱟᱴᱷᱚᱠ ᱯᱟᱴᱷᱚᱠᱤᱭᱟᱹ ᱠᱚ ᱵᱟᱪᱷᱱᱟᱣ ᱛᱟᱞᱟᱛᱮ ᱮᱯᱚᱭᱮᱱᱴᱢᱮᱱᱴ ᱮᱢ ᱠᱟᱛᱮ ᱠᱟᱹᱢᱤ ᱨᱮᱠᱚ ᱡᱚᱣᱟᱜᱮᱫ ᱠᱚᱣᱟ᱾ এখানে রানীবাঁধ গভর্নমেন্ট আইটিআই এর আয়োজনে বাঁকুড়া জেলায় যতগুলি আইটিআই প্রশিক্ষণ কেন্দ্র আছে, সেই সমস্ত প্রশিক্ষণ কেন্দ্রের ছাত্রছাত্রীরা যারা বিভিন্ন ট্রেডে প্রশিক্ষণ নিয়ে এখনো কর্মোদ্যোগ শুরু করেনি বা হাতে কলমে কাজ শেখার পর কোথাও কাজে যোগদান করেনি, সেই সমস্ত ছেলেমেয়েরা এখানে উপস্থিত হয়েছে। প্রায় হাজার খানেক ছেলে মেয়ে উপস্থিত হয়েছে বিভিন্ন আইটিআই থেকে আসা। এরা বিভিন্ন ট্রেডে 2 বছর, কেউ 3 বছর প্রশিক্ষণ নিয়ে নিজের সংসার এবং নিজের পরিবারের আর্থিক উপার্জনের জায়গায় ভারতবর্ষের বিভিন্ন প্রান্তে যাওয়ার উদ্যোগ নিয়েছে। এখানে আজকে 20টিরও বেশি কোম্পানি সেই সমস্ত প্রশিক্ষণপ্রাপ্ত ছেলে মেয়েদের নিয়ে যাওয়ার জন্য আগ্রহ প্রকাশ করেছেন বাংলার মাননীয় মুখ্যমন্ত্রী মমতা বন্দ্যোপাধ্যায়ের অনুরোধে। আমি আশা করব যে সমস্ত ছেলেমেয়েরা এই পিছিয়ে পড়ার এলাকার, সেই ছেলেমেয়েরা যদি হাতে কলমে শিখে ভারতবর্ষের বিভিন্ন প্রান্তে এলএনটি, টাটা, বিভিন্ন কোম্পানির সঙ্গে যুক্ত হয়ে নিজের পরিবারকে উপার্জনের জায়গা দেখাতে পারে, এর থেকে আর আনন্দের বিষয় কি? ᱵᱟᱰᱟᱭ ᱧᱟᱢ ᱟᱠᱟᱱᱟ ᱵᱟᱝᱢᱟ ᱡᱟᱦᱟᱸᱭ ᱯᱟᱴᱷᱚᱠ ᱯᱟᱴᱷᱚᱠᱤᱭᱟᱹ ᱠᱚ ᱥᱮᱪᱮᱫ ᱵᱮᱜᱚᱨ ᱨᱮᱦᱚᱸ ᱢᱮᱱᱟᱜ ᱟᱠᱟᱫ ᱠᱚᱣᱟ, ᱩᱱᱠᱩ ᱦᱚᱸᱠᱚ ᱥᱮᱴᱮᱨ ᱟᱠᱟᱱᱟ᱾ ᱟᱨ ᱩᱱᱠᱩ ᱛᱟᱞᱟᱨᱮ ᱡᱟᱦᱟᱱ ᱚᱱᱠᱟ ᱞᱮᱠᱟᱱ ᱫᱚᱠᱷᱚᱛᱟ ᱥᱮ ᱡᱟᱦᱟᱱᱟᱜ ᱢᱳᱵᱟᱭᱤᱞ ᱥᱮ ᱥᱚᱯᱷᱴᱣᱮᱭᱟᱨ ᱤᱫᱤ ᱠᱟᱛᱮ ᱫᱚᱠᱷᱚᱛᱟ ᱛᱟᱦᱮᱸ ᱨᱮᱦᱚᱸ, ᱩᱱᱠᱩ ᱦᱚᱸ ᱟᱠᱚᱣᱟᱜ ᱫᱚᱠᱷᱚᱛᱟ ᱧᱮᱞ ᱠᱟᱛᱮ ᱠᱟᱹᱢᱤ ᱨᱮᱠᱚ ᱡᱚᱣᱟᱜᱮᱫ ᱠᱚᱣᱟ ᱢᱮᱱᱛᱮ ᱵᱟᱰᱟᱭ ᱧᱟᱢ ᱟᱠᱟᱱᱟ᱾ ᱟᱨ ᱱᱚᱣᱟ ᱡᱟᱦᱟᱸ ᱵᱟᱨ ᱨᱚᱠᱚᱢ ᱥᱤᱥᱴᱮᱢ ᱢᱮᱱᱟᱜᱼᱟ, ᱢᱤᱫᱴᱟᱝ ᱫᱚ ᱮᱯᱨᱮᱱᱴᱤᱥᱤᱯ ᱠᱚ ᱞᱟᱹᱭᱟ ᱟᱨ ᱢᱤᱫᱴᱟᱝ ᱫᱚ ᱚᱱ ᱡᱚᱵ᱾ ᱮᱯᱨᱮᱱᱴᱤᱥᱤᱯ ᱫᱚ 2 ᱥᱮᱨᱢᱟ ᱨᱮᱱᱟᱜ ᱠᱳᱨᱥ, ᱢᱤᱫᱴᱟᱝ ᱠᱳᱢᱯᱟᱱᱤ ᱨᱮ ᱟᱱᱰᱟᱨ ᱛᱟᱦᱮᱱᱟᱭ, ᱚᱸᱰᱮ 2 ᱥᱮᱨᱢᱟ ᱡᱩᱫᱤ ᱠᱟᱹᱢᱤᱭ ᱥᱮᱬᱟᱭᱟ, ᱩᱱᱤ ᱢᱤᱫᱴᱟᱝ ᱥᱟᱨᱴᱤᱯᱷᱤᱠᱮᱴ ᱮ ᱧᱟᱢᱟ, ᱱᱮᱥᱱᱟᱞ ᱮᱯᱨᱮᱱᱴᱤᱥᱤᱯ ᱥᱟᱨᱴᱤᱯᱷᱤᱠᱮᱴ᱾ ᱚᱱᱟ ᱨᱮᱱᱟᱜ ᱢᱤᱫᱴᱟᱝ ᱵᱷᱟᱞᱮ ᱜᱩᱨᱩᱛᱛᱚ ᱢᱮᱱᱟᱜᱼᱟ᱾ ᱡᱟᱦᱟᱸᱭ ᱮᱯᱨᱮᱱᱴᱤᱥ ᱵᱟᱝ ᱠᱚ ᱠᱚᱨᱟᱣᱟ, ᱩᱱᱠᱩ ᱞᱟᱹᱜᱤᱫ ᱦᱚᱸ ᱮᱠᱟᱞᱛᱮ ᱚᱱ ᱨᱳᱞ ᱡᱚᱵ ᱩᱱᱠᱩ ᱦᱚᱸᱠᱚ ᱧᱟᱢ ᱫᱟᱲᱮᱭᱟᱜᱼᱟ᱾ ᱡᱟᱦᱟᱸᱭ ᱮᱯᱨᱮᱱᱴᱤᱥ ᱠᱚ ᱠᱚᱨᱟᱣᱟ, ᱩᱱᱠᱩ ᱠᱤᱱᱛᱩ ᱵᱷᱟᱜᱮ ᱡᱟᱭᱜᱟ ᱨᱮᱠᱚ, ᱟᱨ ᱵᱷᱚᱵᱤᱥᱥᱚᱛ ᱨᱮ ᱟᱨᱚ ᱵᱷᱟᱜᱮ ᱡᱟᱭᱜᱟ ᱨᱮᱠᱚ ᱥᱮᱱ ᱫᱟᱲᱮᱭᱟᱜᱼᱟ᱾ ᱟᱨ ᱱᱚᱣᱟ ᱜᱮ ᱯᱟᱹᱴᱷᱩᱣᱟᱹ ᱠᱚᱣᱟᱜ ᱢᱤᱫ ᱢᱟᱨᱟᱝ ᱥᱩᱡᱳᱜᱽ ᱠᱟᱹᱣᱰᱤ ᱟᱨᱡᱟᱣ ᱨᱮᱱᱟᱜ ᱯᱟᱱᱛᱷᱟ ᱞᱟᱹᱜᱤᱫ, ᱡᱟᱦᱟᱸ ᱠᱷᱟᱹᱛᱤᱨ ᱱᱚᱝᱠᱟ ᱞᱮᱠᱟᱱ ᱠᱟᱹᱢᱤ ᱠᱟᱹᱥᱱᱤ ᱨᱮ ᱡᱚᱲᱟᱣ ᱞᱟᱹᱜᱤᱫ ᱠᱚᱞᱮᱡᱽ ᱨᱤᱱ ᱢᱟᱪᱮᱫ ᱢᱟᱪᱮᱛᱟᱹᱱᱤ ᱠᱚᱦᱚᱸ ᱥᱟᱨᱦᱟᱣ ᱠᱚ ᱪᱟᱞ ᱟᱠᱟᱫ ᱠᱚᱣᱟ ᱩᱱᱠᱩ ᱠᱳᱢᱯᱟᱱᱤ ᱨᱤᱱ ᱥᱚᱦᱮᱫ ᱠᱚ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾